ᱡᱟᱦᱟᱸ ᱞᱮᱠᱟ ᱞᱟᱹᱭᱮᱫ ᱯᱮᱭᱟᱹᱧ ᱪᱮ, ᱛᱮᱦᱮᱧ ᱫᱚ ᱠᱟᱱᱟ ᱵᱟᱹᱣᱰᱤ ᱟᱨ ᱛᱮᱦᱮᱧ ᱧᱤᱫᱟᱹ ᱫᱚ ᱡᱚᱛᱚ ᱯᱚᱨᱤᱵᱟᱨ ᱫᱟᱠᱟ ᱡᱚᱢᱟᱠᱚ, ᱦᱮᱸ ᱪᱮ, ᱟᱨ ᱠᱟᱹᱡ ᱫᱷᱟᱨᱟ ᱠᱚ ᱤᱛᱟᱹᱫ ᱧᱚᱜ ᱠᱟᱜᱼᱟ᱾ ᱟᱨ ᱠᱚᱢᱯᱟᱞᱥᱟᱨᱤ ᱜᱮᱭᱟ ᱛᱮᱦᱮᱧ ᱫᱚ ᱫᱟᱠᱟ ᱡᱚᱢ, ᱦᱮᱸ ᱪᱮ, ᱡᱟᱹᱨᱩᱨᱤ ᱜᱮᱭᱟ᱾ ᱟᱨ ᱠᱟᱹᱡ ᱫᱷᱟᱨᱟ ᱤᱛᱟᱹᱫ ᱠᱟᱜᱼᱟ ᱠᱚ, ᱪᱤᱠᱟᱹᱛᱮ ᱠᱤ ᱥᱟᱠᱨᱟᱛ ᱵᱩᱰᱷᱤ ᱦᱤᱡᱩᱜᱼᱟᱭ, ᱦᱮᱸ ᱪᱮ, ᱟᱨ ᱧᱮᱞ ᱵᱚᱱᱟ, ᱚᱱᱟ ᱯᱟᱛᱲᱟᱭ ᱧᱮᱞᱟ, ᱚᱸᱰᱮ ᱵᱚᱱ ᱫᱚᱦᱚ ᱠᱟᱜᱼᱟ ᱥᱮ ᱱᱚᱛᱮ ᱨᱮ ᱡᱚᱢ ᱠᱟᱛᱮ ᱤᱛᱟᱹᱫ ᱠᱟᱛᱮ, ᱚᱱᱟ ᱯᱟᱛᱲᱟᱭ ᱧᱮᱞᱟ ᱟᱨ ᱞᱮᱠᱷᱟ ᱵᱚᱱᱟᱭ ᱚᱲᱟᱜ ᱦᱚᱲ ᱛᱤᱱᱟᱹᱜ ᱦᱚᱲ ᱟᱠᱚ, ᱛᱤᱱᱟᱹᱜ ᱠᱚ ᱡᱚᱢ ᱟᱠᱟᱜᱼᱟ ᱵᱟᱝᱟ᱾ ᱤᱥᱠᱮ ᱵᱟᱫ ᱥᱮ ᱜᱟᱯᱟ ᱥᱮᱛᱟᱜᱚᱜᱼᱟ ᱪᱮ, ᱮᱱᱠᱷᱟᱱ ᱥᱮᱛᱟᱜ ᱨᱮᱫᱚ ᱵᱩᱰᱷᱤ ᱠᱩᱢᱵᱟᱹ ᱠᱚ ᱟᱛᱟᱨᱟ, ᱴᱷᱤᱠ ᱜᱮᱭᱟ᱾ ᱛᱚ ᱚᱱᱟ ᱵᱩᱰᱷᱤ ᱫᱚ ᱥᱟᱠᱨᱟᱛ ᱵᱩᱰᱷᱤᱭᱟᱜ ᱠᱩᱢᱵᱟᱹ ᱠᱟᱱᱟ᱾ ᱛᱚ ᱚᱱᱟᱜᱮ ᱢᱮᱱᱟ ᱠᱚ ᱠᱤ ᱥᱟᱠᱨᱟᱛ ᱵᱩᱰᱷᱤ ᱧᱮᱞ ᱠᱮᱫ ᱵᱚᱱᱟᱭ ᱟᱨ ᱡᱚᱢ ᱧᱩ ᱠᱟᱛᱮᱫ ᱮ ᱥᱮᱱ ᱮᱱᱟᱭ, ᱱᱤᱛᱚᱝ ᱫᱚ ᱟᱡᱟᱜ ᱚᱲᱟᱜ ᱫᱚ ᱟᱛᱟᱨ ᱠᱟᱜᱼᱟ ᱵᱚᱱ, ᱚᱱᱠᱟ ᱦᱮᱱᱟᱜᱼᱟ᱾ ᱯᱟᱛᱟ ᱱᱤ ᱪᱮᱫ ᱥᱟᱪᱪᱟ ᱡᱷᱩᱴ ᱯᱟᱛᱟ ᱱᱤ, ᱚᱱᱠᱟ ᱦᱮᱱᱟᱜᱼᱟ᱾ ᱱᱚᱣᱟ ᱥᱟᱠᱨᱟᱛ ᱨᱮᱫᱚ ᱠᱷᱟᱹᱞᱤ ᱡᱚᱢ ᱧᱩ ᱜᱮ, ᱢᱚᱛᱞᱚᱵ ᱡᱚᱢ ᱧᱩ ᱜᱮ ᱡᱚᱢ ᱧᱩᱭᱟᱵᱚᱱ ᱥᱮ, ᱮᱱᱠᱷᱟᱱ ᱫᱚ ᱢᱤᱫ ᱞᱮᱛᱟᱲ ᱥᱮᱛᱟᱜ ᱠᱷᱚᱱ ᱟᱹᱭᱩᱵ ᱫᱷᱟᱹᱵᱤᱡ ᱡᱚᱢᱟᱜ ᱜᱮ ᱤᱥᱤᱱᱮᱜᱼᱟᱭ, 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 ᱤᱥᱤᱱᱮᱜᱼᱟᱭ᱾ ᱮᱱᱟᱝ ᱯᱤᱴᱷᱟᱹ ᱠᱚ, ᱞᱮᱴᱚ ᱠᱚ ᱤᱥᱤᱱ ᱮᱱᱟ, ᱟᱨ ᱱᱤᱛᱚᱝ ᱜᱩᱲ ᱯᱤᱴᱷᱟᱹ ᱤᱥᱤᱱ ᱮᱱᱟ᱾ ᱮᱠᱪᱩᱭᱮᱞᱤ ᱜᱩᱲ ᱯᱤᱴᱷᱟᱹ ᱜᱟᱯᱟ ᱦᱚᱸ ᱤᱥᱤᱱ ᱫᱟᱲᱮᱭᱟᱜᱼᱟ ᱠᱚ ᱥᱮᱛᱟᱜ ᱨᱮ, ᱵᱟᱹᱠᱤ ᱟᱞᱮ ᱥᱮᱛᱟᱜ ᱨᱮ ᱵᱟᱞᱮ ᱵᱮᱨᱮᱫ ᱜᱚᱫᱚᱜᱼᱟ, ᱴᱷᱤᱠ ᱜᱮᱭᱟ᱾ ᱚᱱᱟ ᱪᱤᱠᱟᱹ ᱛᱮᱦᱮᱧ ᱨᱮᱜᱮ ᱟᱞᱮ ᱫᱚ ᱤᱥᱤᱱ ᱠᱟᱜ ᱠᱟᱱᱟᱞᱮ, ᱛᱟᱠᱤ ᱜᱟᱯᱟ ᱥᱮᱛᱟᱜ ᱫᱚ ᱡᱟᱹᱯᱤᱫ ᱧᱚᱜ ᱠᱟᱜ ᱢᱟᱞᱮ ᱛᱷᱚᱲᱟ᱾ ᱩᱱᱟᱹᱜ ᱟᱬᱜᱟᱛ ᱨᱮ ᱮᱠ ᱛᱚ ᱨᱟᱵᱟᱝ ᱠᱟᱱᱟ, ᱦᱮᱸ ᱥᱮ ᱵᱟᱝ? ᱱᱤᱛᱚᱝᱟᱜ ᱨᱟᱵᱟᱝ ᱫᱚ ᱥᱟᱦᱟᱣ ᱜᱮ, ᱞᱮᱠᱤᱱ ᱥᱮᱛᱟᱜᱟᱜ ᱨᱟᱵᱟᱝ ᱫᱚ ᱵᱟᱞᱮ ᱥᱟᱦᱟᱣᱟ᱾ ᱚᱱᱟ ᱪᱤᱠᱟᱹ ᱱᱤᱛᱚᱝ ᱨᱮᱜᱮ ᱟᱞᱮ ᱫᱚ ᱤᱥᱤᱱ ᱠᱟᱜ ᱠᱟᱱᱟᱞᱮ᱾ ᱪᱮᱫ ᱛᱟᱺᱜᱤ ᱟᱠᱟᱫ ᱯᱮ ᱠᱤ ᱤᱧ 14 ᱛᱟᱹᱨᱤᱠᱷ ᱟᱜ ᱵᱷᱤᱰᱤᱭᱳ ᱟᱯᱮ ᱫᱮᱠᱷᱟᱣ ᱟᱯᱮᱭᱟᱹᱧ? ᱟᱨ ᱪᱮᱫ ᱢᱮᱱᱟ ᱯᱮ ᱥᱮ, ᱤᱧ ᱮᱰᱤᱴᱤᱝ ᱫᱩᱲᱩᱵ ᱞᱮᱱᱟᱹᱧ ᱛᱟᱦᱮᱸᱫ᱾ 14 ᱛᱟᱹᱨᱤᱠᱷ ᱡᱚᱛᱚ ᱵᱷᱤᱰᱤᱭᱳ ᱠᱚᱨᱟᱣ ᱞᱮᱱ ᱛᱟᱦᱮᱸᱫ, 14 ᱛᱟᱹᱨᱤᱠᱷ ᱪᱮᱫ ᱠᱚ ᱪᱤᱠᱟ ᱠᱮᱜᱼᱟ ᱞᱮ, ᱡᱚᱛᱚ ᱵᱷᱤᱰᱤᱭᱳ ᱞᱮᱱ ᱛᱟᱦᱮᱸᱫ᱾ ᱮᱰᱤᱴᱤᱝ ᱫᱩᱲᱩᱵ ᱮᱱᱟᱹᱧ ᱟᱨ ᱡᱚᱛᱚ ᱵᱷᱤᱰᱤᱭᱳ ᱰᱤᱞᱤᱴ᱾ ᱟᱹᱵᱤᱱ ᱱᱤᱛᱚᱝ ᱢᱮᱱ ᱟᱯᱮ ᱠᱤ ᱦᱟᱸ ᱯᱤᱝᱠᱤ ᱫᱤ, ᱮᱠ ᱛᱚ ᱵᱷᱤᱰᱤᱭᱳ ᱩᱱᱟᱹᱜ ᱠᱚᱢ ᱠᱚᱢ ᱮᱢ ᱟᱯᱞᱳᱰᱟ, ᱩᱱᱟᱹᱜ ᱫᱤᱱ ᱛᱟᱭᱚᱢ ᱮᱢ ᱟᱯᱞᱳᱰᱟ, ᱩᱯᱚᱨ ᱥᱮ ᱟᱢ ᱵᱟᱦᱟᱱᱟᱢ ᱵᱮᱱᱟᱣᱟ ᱠᱤ ᱦᱟᱸ ᱵᱷᱤᱰᱤᱭᱳ ᱰᱤᱞᱤᱴ ᱮᱱᱟ ᱛᱤᱧ, ᱤᱭᱟᱹ ᱮᱱᱟ ᱛᱤᱧ᱾ ᱤᱧ ᱥᱟᱹᱨᱤ ᱢᱮᱱᱟᱹᱧ, ᱛᱷᱚᱲᱤ ᱡᱷᱩᱴ ᱢᱮᱱᱮᱜᱼᱟ᱾ ᱳᱠᱮ, ᱛᱚ ᱪᱮᱫ ᱦᱚᱸ ᱵᱟᱝ ᱠᱟᱱᱟ, ᱵᱷᱤᱰᱤᱭᱳ ᱰᱤᱞᱤᱴ ᱮᱱ ᱠᱷᱟᱱ ᱫᱚ ᱪᱤᱠᱟᱭᱮᱱᱟ? ᱟᱨᱦᱚᱸ ᱮᱴᱟᱜᱟᱜ ᱯᱷᱳᱱ ᱠᱚᱛᱮ ᱥᱩᱴ ᱞᱮᱱ ᱛᱟᱦᱮᱸᱫ᱾ ᱟᱨ ᱡᱚᱛᱚ ᱠᱷᱚᱱᱟᱜ ᱤᱢᱯᱚᱨᱴᱮᱱᱴ ᱢᱤᱫᱴᱟᱝ ᱟᱹᱰᱤ ᱜᱮ ᱱᱟᱯᱟᱭ ᱵᱷᱤᱰᱤᱭᱳ ᱟᱯᱮ ᱥᱟᱶ ᱥᱮᱭᱟᱨ ᱥᱟᱱᱟᱧ ᱠᱟᱱᱟ, ᱡᱟᱦᱟᱸ ᱟᱹᱰᱤ ᱡᱷᱟᱹᱞ ᱠᱷᱚᱱ ᱦᱮᱡ ᱟᱠᱟᱱᱟ᱾ ᱟᱹᱰᱤ ᱡᱷᱟᱹᱞ ᱠᱷᱚᱱ ᱫᱚ ᱵᱟᱝᱟ, ᱢᱟᱱᱮ ᱩᱲᱤᱥᱥᱟ ᱠᱷᱚᱱ, ᱢᱟᱢᱚ ᱚᱲᱟᱜ ᱠᱷᱚᱱ ᱦᱮᱡ ᱟᱠᱟᱱᱟ ᱚᱱᱟ ᱵᱷᱤᱰᱤᱭᱳ ᱠᱞᱤᱯ, ᱟᱨ ᱚᱱᱟ ᱤᱧ ᱟᱯᱮ ᱥᱟᱶ ᱥᱮᱭᱟᱨ ᱥᱟᱱᱟᱧ ᱠᱟᱱᱟ᱾ ᱪᱤᱠᱟᱹ ᱛᱮᱜᱮ ᱚᱸᱰᱮ ᱟᱹᱰᱤ ᱰᱷᱮᱨ ᱠᱟᱛᱷᱟ ᱦᱮᱱᱟᱜᱼᱟ ᱡᱟᱦᱟᱸ ᱤᱧ ᱠᱤ ᱞᱟᱹᱭ ᱥᱟᱱᱟᱧ ᱠᱟᱱᱟ ᱛᱟᱦᱮᱸᱫ᱾ ᱛᱚ ᱪᱚᱞᱚ ᱚᱱᱟ ᱵᱷᱤᱰᱤᱭᱳ ᱛᱷᱨᱩ ᱛᱮᱜᱮ ᱟᱯᱮᱧ ᱞᱟᱹᱭ ᱟᱯᱮᱭᱟ ᱠᱤ ᱥᱟᱠᱨᱟᱛ ᱨᱮᱭᱟᱜ ᱢᱟᱱᱮ ᱫᱚ ᱪᱮᱫ ᱠᱟᱱᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚᱱ᱾ ᱛᱚ ᱱᱚᱰᱮ ᱫᱚ ᱟᱯᱮ ᱧᱮᱞ ᱫᱟᱲᱮᱭᱟᱜ ᱠᱟᱱᱟ ᱯᱮ, 14 ᱛᱟᱹᱨᱤᱠᱷ ᱦᱤᱞᱳᱜ ᱟᱞᱮᱭᱟᱜ ᱟᱹᱛᱩ ᱨᱮᱜᱮ ᱦᱩᱰᱤᱧ ᱫᱷᱟᱨᱟ ᱥᱯᱳᱨᱴ ᱦᱩᱭᱱᱟ, ᱴᱩᱠᱩᱡ ᱫᱟᱞ ᱠᱚ ᱦᱩᱭᱱᱟ᱾ ᱟᱨ ᱱᱚᱰᱮ ᱦᱚᱯᱚᱱ ᱟᱭᱳ ᱫᱚ ᱴᱩᱠᱩᱡ ᱫᱟᱞ ᱞᱟᱹᱜᱤᱫ ᱮ ᱪᱟᱞᱟᱜ ᱠᱟᱱᱟ, ᱵᱟᱹᱠᱤ ᱮᱴᱟᱜ ᱥᱮᱫ ᱜᱮ ᱪᱟᱞᱟᱣᱮᱱᱟ᱾ ᱪᱤᱠᱟᱹ ᱛᱮᱜᱮ ᱱᱚᱰᱮ ᱟᱹᱪᱩᱨ ᱢᱮᱭᱟ ᱠᱚ ᱥᱮ, ᱮᱱᱠᱷᱟᱱ ᱫᱚ ᱦᱚᱨ ᱜᱮᱢ ᱦᱤᱲᱤᱧᱟ ᱴᱩᱠᱩᱡ ᱥᱮᱫᱟᱜ ᱢᱟ᱾ ᱛᱚ ᱱᱚᱰᱮ ᱴᱩᱠᱩᱡ ᱵᱟᱭ ᱫᱟᱞᱟ ᱵᱟᱭ ᱪᱟᱞᱟᱜᱼᱟ᱾ ᱟᱨ ᱱᱚᱣᱟ ᱵᱷᱤᱰᱤᱭᱳ ᱫᱚ ᱦᱮᱡ ᱟᱠᱟᱱᱟ ᱢᱟᱢᱚ ᱚᱲᱟᱜ ᱠᱷᱚᱡ, ᱟᱨ ᱱᱚᱣᱟ ᱦᱟᱸᱜ ᱵᱷᱤᱰᱤᱭᱳᱜᱨᱟᱯᱷᱤ ᱠᱚᱨᱟᱣ ᱟᱠᱟᱭ ᱤᱧᱤᱡ ᱢᱟᱢᱚ ᱦᱤᱡ ᱦᱚᱯᱚᱱ ᱮᱨᱟ ᱥᱟᱨᱤᱛᱟ ᱢᱩᱨᱢᱩ᱾ ᱟᱹᱰᱤ ᱫᱷᱟᱣ ᱢᱮᱱᱟᱯᱮ ᱠᱤ ᱵᱷᱤᱰᱤᱭᱳ ᱠᱨᱮᱰᱤᱴ ᱵᱟᱢ ᱮᱢᱟ ᱠᱚᱣᱟ, ᱛᱚ ᱛᱮᱦᱮᱧ ᱫᱚ ᱮᱢᱟᱭ ᱠᱟᱹᱱᱟᱹᱧ᱾ ᱤᱧᱤᱡ ᱠᱟᱡᱤᱱ ᱠᱟᱱᱟᱭ ᱥᱟᱨᱤᱛᱟ ᱢᱩᱨᱢᱩ, ᱩᱱᱤ ᱱᱚᱣᱟ ᱵᱷᱤᱰᱤᱭᱳ ᱥᱩᱴ ᱟᱠᱟᱭ ᱟᱨ ᱩᱱᱤ ᱵᱷᱮᱡᱟ ᱟᱠᱟᱫᱤᱧᱟ ᱤᱧ ᱣᱟᱴᱥᱮᱯ ᱨᱮ᱾ ᱟᱨ ᱱᱚᱣᱟ ᱫᱚ ᱠᱟᱱᱟ ᱟᱠᱷᱟᱱ ᱡᱟᱛᱨᱟ ᱦᱤᱞᱳᱜᱟᱜ ᱵᱷᱤᱰᱤᱭᱳ᱾ ᱟᱨ ᱱᱚᱣᱟ ᱨᱮᱫᱚ ᱟᱯᱮ ᱧᱮᱞ ᱫᱟᱲᱮᱭᱟᱜ ᱠᱟᱱᱟ ᱯᱮ ᱠᱤ ᱢᱟᱢᱚ ᱛᱮᱠᱚ ᱰᱟᱹᱝᱨᱤ ᱛᱤᱠᱤᱱ ᱠᱷᱟᱹᱡᱟᱹᱲᱤ ᱟᱨ ᱜᱩᱲ ᱯᱤᱴᱷᱟᱹ ᱠᱚ ᱮᱢᱟ ᱠᱤᱱ ᱠᱟᱱᱟ ᱯᱟᱛᱲᱟ ᱨᱮ᱾ ᱟᱨ ᱱᱩᱭ ᱰᱟᱹᱝᱨᱤ ᱫᱚ ᱧᱮᱞᱮ ᱠᱟᱱᱟ ᱯᱮ, ᱱᱩᱭ ᱫᱚ ᱯᱟᱛᱲᱟᱭ ᱡᱚᱢ ᱢᱟᱲᱟᱝ ᱠᱮᱜᱼᱟ ᱯᱟᱞᱮ ᱪᱮ, ᱯᱟᱛᱲᱟ ᱫᱚ ᱚᱠᱟ ᱥᱮᱫ ᱨᱮ ᱚᱴᱟᱝ ᱚᱪᱚ ᱠᱟᱫᱟ᱾ ᱟᱨ ᱱᱟᱹᱭ ᱢᱤᱫᱴᱟᱝ ᱫᱚ ᱯᱟᱛᱲᱟ ᱨᱮᱜᱮ ᱡᱚᱢᱮᱜᱼᱟ᱾ ᱛᱚ ᱡᱟᱦᱟᱸ ᱞᱮᱠᱟ ᱟᱵᱚ ᱡᱚᱛᱚ ᱦᱚᱲ ᱵᱟᱰᱟᱭᱟᱵᱚᱱ ᱠᱤ ᱟᱵᱚ ᱥᱟᱱᱛᱟᱲᱟᱜ ᱠᱟᱹᱢᱤ ᱢᱟ ᱪᱟᱥᱵᱟᱥ ᱜᱮ ᱠᱟᱱᱟ, ᱮᱱᱠᱷᱟᱱ ᱫᱚ ᱱᱚᱣᱟ ᱟᱠᱷᱟᱱ ᱡᱟᱛᱨᱟ ᱦᱤᱞᱳᱜ ᱫᱚ ᱟᱵᱚ ᱥᱟᱹᱜᱩᱱ ᱚᱴᱚ ᱠᱟᱜᱼᱟ ᱵᱚᱱ ᱵᱟᱹᱫ ᱵᱟᱹᱭᱦᱟᱹᱲ ᱨᱮ, ᱛᱟᱠᱤ ᱟᱵᱚ ᱦᱤᱡᱩᱜ ᱥᱮᱨᱢᱟ ᱦᱚᱸ ᱟᱵᱚᱣᱟᱜ ᱪᱟᱥᱵᱟᱥ ᱵᱮᱥ ᱞᱮᱠᱟ ᱛᱟᱵᱚᱱ ᱦᱩᱭᱩᱜ ᱢᱟ᱾ ᱛᱚ ᱪᱚᱞᱚ ᱟᱠᱷᱟᱱ ᱡᱟᱛᱨᱟ ᱵᱟᱨᱮᱛᱮ ᱠᱟᱹᱡ ᱵᱚᱱ ᱵᱟᱰᱟᱭ ᱡᱚᱝᱟ᱾ ᱛᱚ ᱱᱚᱰᱮ ᱟᱯᱮ ᱧᱮᱞ ᱫᱟᱲᱮᱭᱟᱜ ᱠᱟᱱᱟ ᱯᱮ, ᱵᱟᱹᱵᱩ ᱛᱤᱠᱤᱱ ᱪᱟᱞᱟᱜ ᱠᱟᱱᱟ ᱠᱤᱱ ᱠᱩᱰᱤ ᱜᱚᱜ ᱠᱟᱛᱮ ᱵᱟᱹᱫ ᱥᱮᱫ᱾ ᱟᱨ ᱢᱮᱱᱟᱠᱚ ᱠᱤ ᱱᱚᱣᱟ ᱦᱤᱞᱳᱜ ᱫᱚ ᱟᱵᱚ ᱥᱟᱹᱜᱩᱱ ᱚᱴᱚ ᱠᱟᱜᱼᱟ ᱵᱚᱱ ᱵᱟᱹᱫ ᱵᱟᱹᱭᱦᱟᱹᱲ ᱨᱮ, ᱛᱟᱠᱤ ᱟᱵᱚᱣᱟᱜ ᱦᱤᱡᱩᱜ ᱥᱮᱨᱢᱟ ᱨᱮ ᱪᱟᱥᱵᱟᱥ ᱛᱟᱵᱚᱱ ᱵᱮᱥ ᱞᱮᱠᱟ ᱜᱟᱱᱚᱜ ᱢᱟ᱾ ᱛᱚ ᱱᱚᱰᱮ ᱵᱟᱹᱵᱩ ᱛᱤᱠᱤᱱ ᱥᱮᱱᱚᱜ ᱠᱟᱱᱟ ᱠᱤᱱ ᱟᱨ ᱦᱚᱯᱚᱱᱤᱡ ᱵᱟᱹᱵᱩ ᱦᱚᱸ ᱯᱟᱸᱡᱟ ᱟᱠᱟᱫ ᱠᱤᱱᱟᱭ, ᱦᱮᱸ ᱪᱮ᱾ ᱟᱫᱚ ᱢᱮᱱᱟᱠᱚ ᱱᱤᱛᱚᱝ ᱢᱟ ᱵᱟᱭ ᱫᱟᱜ ᱟᱠᱟᱫᱼᱟ ᱪᱮ, ᱮᱱᱠᱷᱟᱱ ᱥᱤᱭᱳᱜ ᱢᱟ ᱵᱟᱭ ᱜᱟᱱᱚᱜᱼᱟ᱾ ᱚᱱᱟ ᱪᱮᱠᱟ ᱢᱮᱱᱟᱠᱚ ᱠᱤ ᱠᱩᱰᱤ ᱛᱮᱜᱮ ᱪᱟᱞᱟᱣ ᱠᱟᱛᱮ ᱢᱟᱫᱮ ᱨᱮ ᱟᱨ ᱵᱟᱝᱠᱷᱟᱱ ᱫᱚ ᱵᱟᱹᱫ ᱠᱚᱲ ᱥᱮᱫ ᱨᱮ ᱯᱮ ᱫᱷᱟᱣ ᱠᱟᱛᱮ ᱵᱚᱱ ᱢᱟᱜ ᱚᱴᱚ ᱠᱟᱜᱼᱟ᱾ ᱱᱤᱛᱚᱝ ᱫᱚ ᱵᱟᱹᱵᱩ ᱛᱮᱠᱚ ᱚᱲᱟᱜ ᱥᱮᱫ ᱠᱚ ᱨᱩᱣᱟᱹᱲ ᱦᱤᱡᱩᱜ ᱠᱟᱱᱟ ᱟᱨ ᱢᱮᱱᱟᱠᱚ ᱠᱤ ᱱᱤᱝᱠᱟᱹ ᱠᱟᱹᱢᱤ ᱠᱟᱛᱮᱫ, ᱢᱟᱱᱮ ᱱᱤᱝᱠᱟᱹ ᱥᱟᱹᱜᱩᱱ ᱠᱟᱹᱢᱤ ᱠᱟᱛᱮᱫ ᱡᱚᱠᱷᱚᱱ ᱠᱚ ᱨᱩᱣᱟᱹᱲᱟ, ᱮᱱᱠᱷᱟᱱ ᱫᱚ ᱚᱲᱟᱜ ᱨᱮ ᱫᱚ ᱟᱠᱚ ᱡᱟᱸᱜᱟ ᱟᱹᱨᱩᱵ ᱠᱟᱛᱮᱫ ᱠᱚ ᱫᱟᱨᱟᱢ ᱫᱟᱜ ᱠᱚᱣᱟ᱾ ᱛᱚ ᱱᱚᱰᱮ ᱟᱯᱮ ᱧᱮᱞ ᱫᱟᱲᱮᱭᱟᱜ ᱠᱟᱱᱟ ᱯᱮ, ᱟᱞᱮᱭᱤᱡ ᱵᱟᱹᱦᱩ ᱦᱚᱸ, ᱱᱟᱣᱟ ᱵᱟᱯᱞᱟ ᱟᱹᱜᱩ ᱵᱟᱹᱦᱩ ᱛᱟᱞᱮ ᱵᱟᱹᱵᱩ ᱛᱤᱠᱤᱱ ᱡᱟᱸᱜᱟ ᱟᱹᱨᱩᱵ ᱠᱟᱛᱮ ᱮ ᱫᱟᱨᱟᱢᱮᱫ ᱠᱤᱱᱟ᱾ ᱡᱟᱸᱜᱟ ᱠᱚ ᱟᱹᱨᱩᱵ ᱛᱟᱭᱚᱢ ᱱᱤᱛᱚᱝ ᱫᱚ ᱟᱵᱚ ᱚᱲᱟᱜ ᱥᱮᱫ ᱵᱚᱱ ᱠᱷᱟᱹᱲ ᱠᱚᱣᱟ᱾ ᱚᱱᱟ ᱛᱟᱭᱚᱢ ᱢᱤᱫ ᱴᱷᱮᱱ ᱫᱩᱲᱩᱵ ᱠᱟᱛᱮ ᱟᱠᱚ ᱟᱵᱚ ᱠᱷᱟᱹᱡᱟᱹᱲᱤ ᱟᱨ ᱯᱤᱴᱷᱟᱹ ᱠᱚ ᱡᱚᱢ ᱦᱚᱪᱚ ᱵᱚᱱ ᱮᱢ ᱠᱚᱣᱟ᱾ ᱟᱨ ᱱᱚᱰᱮ ᱟᱯᱮ ᱧᱮᱞ ᱯᱮ, ᱥᱳᱱᱩ ᱫᱚ ᱢᱟᱲᱟᱝ ᱨᱮᱜᱮ ᱫᱷᱩᱛᱤ ᱠᱚ ᱟᱨ ᱫᱟᱹᱲᱦᱤ ᱠᱚᱫᱚ ᱛᱩᱫ ᱠᱟᱜᱼᱟᱭ᱾ ᱥᱳᱱᱩ, ᱤᱧ ᱫᱚ ᱱᱟᱦᱟᱜ ᱮᱜᱮᱨ ᱢᱤᱭᱟᱹᱧ, ᱦᱟᱯᱮ ᱦᱮᱡ ᱦᱚᱪᱚᱧ ᱢᱮ ᱱᱟᱦᱟᱜ ᱦᱟᱯᱮ᱾ ᱛᱚ ᱱᱚᱣᱟ ᱫᱚ ᱟᱯᱮ ᱧᱮᱞ ᱠᱮᱜᱼᱟ ᱯᱮ ᱠᱤ 15 ᱛᱟᱹᱨᱤᱠᱷ ᱦᱤᱞᱳᱜ ᱩᱲᱤᱥᱥᱟ ᱨᱮ ᱪᱮᱫ ᱠᱚ ᱦᱩᱭᱱᱟ᱾ ᱛᱚ ᱚᱱᱟ ᱥᱚᱢᱚᱭ ᱜᱮ ᱡᱟᱢᱥᱮᱫᱽᱯᱩᱨ ᱨᱮ, ᱢᱟᱱᱮ ᱡᱷᱟᱲᱠᱷᱚᱸᱰ ᱨᱮ ᱪᱮᱫ ᱠᱚ ᱪᱤᱠᱟ ᱠᱮᱜᱼᱟ ᱞᱮ, ᱪᱮᱫ ᱠᱚ ᱦᱩᱭᱱᱟ, ᱚᱱᱟ ᱵᱚᱱ ᱧᱮᱞ ᱥᱟᱢᱜᱮ᱾ ᱧᱩᱧᱩ ᱠᱟᱱᱟ ᱪᱚᱢᱤᱧ ᱯᱟᱞᱴᱟᱭᱮᱱᱟ, ᱵᱟᱹᱫ ᱵᱟᱹᱭᱦᱟᱹᱲ ᱠᱟᱹᱢᱤ ᱰᱷᱤᱞᱟᱹ ᱠᱮᱫ ᱫᱚ, ᱵᱟᱹᱫ ᱵᱟᱹᱭᱦᱟᱹᱲ ᱠᱟᱹᱢᱤ ᱰᱷᱤᱞᱟᱹ ᱠᱮᱫ ᱫᱚ᱾ ᱪᱮᱞᱮ ᱵᱟᱹᱵᱩ, ᱪᱮᱫ ᱞᱮᱠᱟᱱᱟ? ᱚᱲᱟᱜ ᱠᱮᱫ ᱞᱟᱝ, ᱫᱩᱣᱟᱨ ᱠᱮᱫ ᱞᱟᱝ, ᱫᱷᱚᱱ ᱠᱮᱫ ᱞᱟᱝ, ᱫᱩᱨᱤᱵ ᱠᱮᱫ ᱞᱟᱝ᱾ ᱟᱢ ᱛᱮ ᱜᱚᱲᱚ ᱢᱮ᱾ ᱢᱟ, ᱵᱟᱹᱧ ᱜᱚᱲᱚ ᱟᱵᱮᱱ ᱠᱟᱱᱟ᱾ ᱤᱧᱤᱧ ᱜᱩᱡᱩᱜ ᱨᱮ ᱫᱚ ᱛᱤᱨᱤ ᱵᱷᱟᱡᱚᱲᱟ ᱠᱤᱨᱤ ᱛᱚᱞᱟᱧ ᱢᱮ᱾ ᱤᱧᱤᱧ ᱜᱩᱡᱩᱜ ᱨᱮ ᱫᱚ ᱛᱤᱨᱤ ᱵᱷᱟᱡᱚᱲᱟ ᱠᱤᱨᱤ ᱛᱚᱞᱟᱧ ᱢᱮ᱾ ᱛᱮᱞᱮ ᱠᱩᱯᱤ ᱜᱟᱹᱭᱟᱹ ᱜᱷᱟᱴ ᱨᱮ ᱡᱟᱝ ᱵᱟᱦᱟ ᱛᱩᱯᱩ ᱛᱟᱢᱟ, ᱡᱟᱝ ᱵᱟᱦᱟ ᱛᱩᱯᱩ ᱛᱟᱢᱟ, ᱤᱧ ᱫᱚ ᱧᱩᱱᱩ ᱟᱞᱮ᱾ ᱦᱮᱸ, ᱡᱟᱝ ᱵᱟᱦᱟ ᱛᱩᱯᱩ ᱛᱟᱢᱟ, ᱤᱧ ᱫᱚ ᱧᱩᱱᱩ ᱟᱞᱮ᱾ ᱛᱚ ᱦᱟᱛᱚᱢ ᱛᱤᱠᱤᱱ ᱟᱹᱰᱤ ᱱᱟᱯᱟᱭ ᱥᱮᱨᱮᱧ ᱠᱤᱱ ᱟᱸᱡᱚᱢᱟᱫ ᱵᱚᱱᱟ᱾ समझ नहीं आया, बट अच्छा लगा। ᱱᱤᱛᱚᱝ ᱫᱚᱵᱚᱱ ᱧᱮᱞ ᱥᱟᱢᱜᱮᱭᱟ ᱡᱮ 15 ᱛᱟᱹᱨᱤᱠᱷ ᱦᱤᱞᱳᱜ ᱜᱟᱹᱲᱤ ᱟᱥᱮᱱ ᱠᱚ ᱪᱮᱫ ᱞᱮᱠᱟ ᱦᱮᱡ ᱮᱱᱟ ᱠᱚ ᱟᱨ ᱪᱮᱫ ᱞᱮᱠᱟ ᱨᱟᱹᱥᱠᱟᱹ ᱠᱮᱜᱼᱟ ᱞᱮ, ᱟᱨ ᱥᱟᱶᱛᱮ ᱟᱭᱳ ᱵᱟᱵᱟ ᱛᱮᱠᱚ, ᱠᱟᱠᱟ ᱛᱮᱠᱚ ᱦᱚᱸ ᱟᱠᱚ ᱥᱟᱶ ᱠᱚ ᱨᱟᱹᱥᱠᱟᱹ ᱛᱟᱨᱟ ᱠᱮᱜᱼᱟ᱾ ᱟᱨ ᱟᱞᱮ ᱚᱲᱟᱜ ᱫᱚ ᱡᱟᱦᱟᱸᱭ ᱜᱮ ᱵᱩᱰᱷᱤ ᱜᱟᱹᱲᱤ ᱦᱤᱡᱩᱜ ᱟᱠᱚ ᱪᱮ, ᱮᱱᱠᱷᱟᱱ ᱫᱚ ᱚᱲᱟᱜ ᱜᱮᱞᱮ ᱠᱷᱟᱹᱲ ᱠᱚᱣᱟ, ᱟᱞᱮᱭᱟᱜ ᱨᱟᱪᱟ ᱨᱮᱜᱮ ᱠᱚ ᱮᱱᱮᱡᱼᱟ ᱚᱸᱰᱮ, ᱟᱨ ᱟᱹᱰᱤ ᱨᱟᱹᱥᱠᱟᱹ ᱜᱮ ᱮᱱᱮᱡ ᱠᱮᱜᱼᱟ ᱠᱚ ᱟᱨ ᱨᱩ ᱢᱟ ᱛᱟᱠᱚ ᱟᱹᱰᱤ ᱱᱟᱯᱟᱭ ᱜᱮ᱾ ᱪᱚᱞᱚ ᱛᱚᱵᱮ ᱵᱩᱰᱷᱤ ᱜᱟᱹᱲᱤ ᱠᱚᱵᱚᱱ ᱧᱮᱞ ᱥᱟᱸᱜᱮ ᱞᱮ᱾ ᱪᱚᱞᱚ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱛᱟᱦᱮᱱᱟ᱾ ᱟᱥᱟᱭᱟᱹᱧ ᱟᱯᱮ ᱱᱚᱣᱟ ᱵᱷᱤᱰᱤᱭᱳ ᱠᱩᱥᱤᱭᱟᱜ ᱟᱯᱮ, ᱟᱨ ᱡᱩᱫᱤ ᱠᱩᱥᱤᱭᱟᱜ ᱠᱷᱟᱱ ᱯᱮ ᱱᱚᱣᱟ ᱵᱷᱤᱰᱤᱭᱳ ᱞᱟᱭᱤᱠ ᱛᱟᱨᱟ ᱠᱟᱜ ᱯᱮ, ᱟᱨ ᱡᱩᱫᱤ ᱟᱯᱮ ᱯᱨᱚᱛᱷᱚᱢ ᱫᱷᱟᱣ ᱦᱮᱡ ᱟᱠᱟᱱᱟ ᱯᱮ ᱤᱧᱟᱹᱜ ᱪᱮᱱᱮᱞ ᱨᱮ, ᱮᱱᱠᱷᱟᱱ ᱫᱚ ᱟᱯᱮ ᱱᱚᱣᱟ ᱪᱮᱱᱮᱞ ᱥᱟᱵᱥᱠᱨᱟᱭᱤᱵ ᱛᱟᱨᱟ ᱠᱟᱜ ᱯᱮ, ᱟᱨ ᱚᱸᱰᱮ ᱜᱷᱟᱱᱴᱤ ᱢᱤᱫᱴᱟᱝ ᱦᱮᱱᱟᱜᱼᱟ ᱱᱟᱦᱟᱜ, ᱚᱱᱟ ᱦᱚᱸ ᱴᱟᱝ ᱢᱮᱱᱛᱮ ᱥᱟᱰᱮ ᱛᱟᱨᱟ ᱠᱟᱜ ᱯᱮ᱾ ᱮᱱᱠᱷᱟᱡ ᱫᱚ ᱟᱯᱮ ᱡᱚᱛᱚ ᱠᱷᱚᱱᱟᱜ ᱢᱟᱲᱟᱝ ᱤᱧᱟᱹᱜ ᱱᱳᱴᱤᱯᱷᱤᱠᱮᱥᱚᱱ ᱧᱟᱢ ᱟᱯᱮ ᱡᱚᱠᱷᱚᱱ ᱜᱮ ᱤᱧ ᱱᱟᱣᱟ ᱵᱷᱤᱰᱤᱭᱳᱧ ᱟᱯᱞᱳᱰᱟ᱾ ᱦᱟᱸ, ᱵᱟᱰᱟᱭᱟᱹᱧ ᱟᱹᱰᱤ ᱜᱷᱟᱹᱲᱤ ᱜᱷᱟᱹᱲᱤ, ᱢᱟᱱᱮ ᱟᱹᱰᱤ ᱫᱤᱱ ᱯᱚᱨᱮ ᱵᱷᱤᱰᱤᱭᱳ ᱟᱯᱞᱳᱰᱟᱹᱧ, ᱮᱱ ᱨᱮᱦᱚᱸ ᱡᱟᱦᱟᱸ ᱛᱤᱥ ᱜᱤᱧ ᱟᱯᱞᱳᱰᱟ ᱟᱯᱮ ᱱᱳᱴᱤᱯᱷᱤᱠᱮᱥᱚᱱ ᱧᱟᱢ ᱟᱯᱮ᱾ ᱪᱚᱞᱚ, ᱜᱷᱟᱱᱴᱤ ᱚᱸᱰᱮ ᱴᱤᱝ ᱛᱟᱨᱟ ᱠᱟᱜ ᱯᱮ, ᱡᱟᱦᱟᱸ ᱞᱮᱠᱟ ᱠᱟᱛᱮ ᱜᱮ, ᱫᱟᱹᱨᱩᱲ ᱠᱟᱛᱮ, ᱴᱩᱴᱤ ᱠᱟᱛᱮ, ᱛᱤ ᱛᱮᱜᱮ ᱫᱚᱱ ᱠᱟᱛᱮ, ᱵᱟᱹᱠᱤ ᱟᱯᱮ ᱚᱱᱟ ᱵᱮᱞ ᱟᱭᱠᱚᱱ ᱯᱞᱤᱡ ᱫᱟᱵᱟᱣ ᱛᱟᱨᱟ ᱠᱟᱜ ᱯᱮ᱾ ᱪᱚᱞᱚ ᱛᱚᱵᱮ ᱛᱮᱦᱮᱧ